ᱞᱟᱫᱟᱠᱷ ᱨᱮᱱᱟᱜ ᱛᱩᱛᱟᱠ ᱥᱮᱠᱴᱚᱨ ᱨᱮ ᱡᱟᱹᱨᱩᱢ ᱢᱟᱦᱟ ᱦᱤᱞᱚᱜ ᱥᱚᱭᱚᱠ ᱱᱟᱭ ᱨᱮ 26 ᱜᱚᱴᱟᱝ ᱯᱷᱟᱹᱫ ᱟᱛᱮ ᱢᱤᱫ ᱵᱟᱥ ᱟᱪᱠᱟ ᱜᱮ ᱧᱩᱨ ᱮᱱᱟ, ᱡᱟᱦᱟᱸ ᱨᱮ ᱥᱟᱛ ᱜᱚᱴᱟᱝ ᱯᱷᱟᱹᱫ ᱠᱚᱫᱚ ᱠᱚ ᱡᱤᱣᱮᱫ ᱟᱠᱟᱱᱟ ᱟᱨ 19 ᱜᱚᱴᱟᱝ ᱠᱚᱫᱚ ᱠᱚ ᱟᱹᱰᱤ ᱡᱟᱹᱥᱛᱤ ᱠᱚ ᱜᱷᱟᱹᱞ ᱟᱠᱟᱱᱟ᱾ ᱟᱹᱢᱟᱹᱞᱤᱭᱟᱹ ᱠᱚᱣᱟᱜ ᱞᱟᱹᱭ ᱞᱮᱠᱟᱛᱮ ᱵᱟᱰᱟᱭᱚᱜ ᱠᱟᱱᱟ ᱡᱮ 26 ᱜᱚᱴᱟᱝ ᱯᱷᱟᱹᱫ ᱟᱛᱮ ᱢᱤᱫ ᱫᱚᱞ ᱠᱚ ᱤᱫᱤᱭᱮᱫ ᱠᱚ ᱛᱟᱦᱮᱸ ᱠᱟᱱᱟ ᱟᱨ ᱥᱮᱛᱟᱜ 9 ᱵᱟᱡᱮ ᱚᱠᱛᱚ ᱜᱮ ᱞᱟᱫᱟᱠᱷ ᱨᱮᱱᱟᱜ ᱛᱩᱛᱟᱠ ᱥᱮᱠᱴᱚᱨ ᱨᱮ ᱵᱟᱥ ᱮᱠᱥᱤᱰᱮᱱᱴ ᱮᱱᱛᱮ ᱥᱚᱭᱚᱠ ᱱᱟᱭ ᱱᱟᱹᱭ ᱨᱮ ᱧᱩᱨ ᱮᱱᱟ᱾ ᱟᱨ ᱱᱚᱣᱟ ᱜᱷᱚᱴᱚᱱ ᱨᱮ ᱫᱤᱥᱚᱢ ᱨᱮᱱ ᱨᱟᱥᱴᱨᱚᱯᱚᱛᱤ PM Modi, West Bengal CM Mamata Banerjee, Jharkhand CM Hemant Soren ᱥᱟᱶᱛᱮ ᱟᱨᱦᱚᱸ ᱮᱢᱟᱱ ᱢᱟᱨᱟᱝ ᱢᱟᱨᱟᱝ ᱟᱹᱢᱟᱹᱞᱤᱭᱟᱹ ᱠᱚ ᱫᱩᱠ ᱠᱚ ᱥᱚᱫᱚᱨ ᱟᱠᱟᱫᱟ᱾